ᱥᱟᱶᱛᱟᱞᱤ ᱚᱱᱩᱥᱴᱷᱟᱱ ᱮᱠᱴᱩ ᱯᱚᱨᱮই᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱥᱤᱛᱟᱹᱨᱟᱱᱤ ᱦᱟᱸᱥᱫᱟ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ᱾ ᱥᱮᱨᱮᱧ ᱨᱮᱫᱚ ᱥᱤᱛᱟᱹᱨᱟᱱᱤ ᱦᱟᱸᱥᱫᱟ ᱟᱨ ᱥᱩᱢᱤᱛᱨᱟ ᱢᱟᱱᱰᱤ᱾ ᱥᱤᱛᱟᱹᱨᱟᱱᱤ ᱦᱟᱸᱥᱫᱟ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱤᱛᱟᱹᱨᱟᱱᱤ ᱦᱟᱸᱥᱫᱟ ᱟᱨ ᱥᱩᱢᱤᱛᱨᱟ ᱢᱟᱱᱰᱤ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱟᱹᱧ ᱠᱚᱞᱯᱚᱱᱟ ᱢᱩᱨᱢᱩ᱾ 36 ᱜᱚᱴᱟᱝ ᱨᱟᱯᱷᱟᱞ ᱡᱩᱫᱽᱫᱷᱚ ᱵᱤᱢᱟᱱ ᱠᱤᱨᱤᱧ ᱛᱩᱢᱟᱹᱞ ᱨᱮᱱᱟᱜ ᱜᱷᱚᱴᱚᱱᱟ ᱟᱫᱟᱞᱚᱛᱟᱜ ᱱᱚᱡᱚᱨᱫᱟᱨᱤ ᱛᱮ ᱤᱱᱠᱩᱭᱟᱨᱤ ᱠᱚᱭ ᱠᱟᱛᱮ ᱠᱚᱭᱮᱠᱴᱤ ᱯᱩᱱᱚᱨ ᱵᱤᱵᱮᱪᱚᱱᱟ ᱨᱮᱱᱟᱜ ᱟᱵᱮᱫᱚᱱ ᱥᱩᱯᱨᱤᱢ ᱠᱳᱨᱴ ᱮ ᱠᱷᱟᱨᱤᱡ ᱟᱠᱟᱫᱟ᱾ ᱛᱮᱦᱮᱧ ᱞᱟᱯᱷᱟᱝ ᱟᱫᱟᱞᱚᱛᱟᱜ ᱯᱮ ᱡᱚᱱᱟᱦᱟᱜ ᱵᱮᱨᱮᱫ ᱵᱮᱧᱪ ᱠᱤᱨᱤᱧ ᱪᱩᱠᱛᱟᱹ ᱱᱤᱭᱟᱹ FIR ᱫᱟᱭᱮᱨ ᱪᱩᱠᱛᱟᱹ ᱠᱷᱟᱨᱤᱡ ᱟᱠᱟᱱᱟ᱾ ᱞᱟᱹᱭ ᱛᱚᱨᱟ ᱞᱮᱠ ᱠᱟᱱᱟ, ᱢᱟᱨᱮᱱ ᱠᱮᱱᱫᱨᱤᱭᱚ ᱢᱚᱱᱛᱨᱤ ᱡᱚᱥᱵᱚᱱᱛ ᱥᱤᱝ, ᱚᱨᱩᱱ ᱥᱳᱨᱤ ᱟᱨ ᱟᱭᱤᱱᱡᱤᱵᱤ ᱯᱨᱚᱥᱟᱱᱛᱚ ᱵᱷᱩᱥᱚᱱ ᱛᱟᱠᱚ ᱯᱩᱱᱚᱨ ᱵᱤᱵᱮᱪᱚᱱᱟ ᱨᱮᱱᱟᱜ ᱠᱚ ᱟᱵᱮᱫᱚᱱ ᱞᱮᱫ ᱛᱟᱦᱮᱸᱫ᱾ ᱫᱩᱯᱟᱹᱴ ᱥᱟᱹᱢᱩᱫ ᱟᱱᱟᱜ ᱦᱟᱫᱟᱨ ᱵᱟᱹᱨᱰᱩ ᱦᱚᱭ ᱥᱮ ᱜᱷᱩᱨᱱᱤᱡᱷᱚᱲ ᱵᱩᱞᱵᱩᱞ ᱨᱮᱱᱟᱜ ᱚᱨᱥᱚᱝ ᱛᱮ ᱡᱟᱦᱟᱸ ᱮᱭᱟᱭ ᱜᱚᱴᱟᱝ ᱡᱮᱞᱟ ᱠᱚᱢ ᱵᱮᱥᱤ ᱠᱷᱚᱛᱤ ᱟᱠᱟᱱᱟ, ᱚᱱᱟ ᱠᱚ ᱡᱮᱞᱟ ᱨᱮᱱᱟᱜ ᱥᱠᱩᱞ ᱨᱮᱱᱟᱜ ᱯᱚᱨᱤᱠᱠᱷᱟ ᱫᱟᱨᱟᱠᱟᱱ 26 ᱱᱚᱵᱷᱮᱢᱵᱚᱨ ᱵᱟᱫᱟᱞ ᱛᱮ 2 ᱰᱤᱥᱮᱢᱵᱚᱨ ᱠᱷᱚᱱ ᱮᱛᱚᱦᱚᱵᱚᱜᱼᱟ᱾ ᱱᱚᱵᱟᱱᱱᱚ ᱨᱮ ᱡᱩᱫᱟᱹ ᱡᱩᱫᱟᱹ ᱫᱚᱯᱛᱚᱨ ᱨᱮᱱᱟᱜ ᱠᱟᱹᱢᱤ ᱛᱤᱱᱟᱹᱜ ᱜᱟᱱ ᱞᱟᱦᱟ ᱟᱠᱟᱱᱟ, ᱚᱱᱟ ᱛᱩᱱᱩᱠᱷᱤᱭᱟᱹ ᱠᱟᱛᱮ ᱧᱮᱧᱮᱞ ᱵᱟᱠᱷᱨᱟ ᱛᱮ ᱥᱟᱯᱲᱟᱣ ᱯᱨᱚᱥᱟᱥᱚᱱᱤᱠ ᱯᱚᱨᱡᱟᱞᱳᱪᱚᱱᱟ ᱫᱩᱯᱲᱩᱵ ᱨᱮ ᱛᱮᱦᱮᱧ ᱢᱩᱠᱷᱭᱚ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱱᱚᱣᱟᱭ ᱪᱷᱟᱹᱴᱭᱟᱹᱨ ᱟᱠᱟᱫᱟ᱾ ᱯᱚᱱᱚᱛ ᱨᱮ ᱯᱨᱟᱠᱨᱤᱛᱤᱠ ᱵᱤᱯᱚᱨᱡᱚᱭ ᱨᱮ ᱟᱹᱰᱤ ᱟᱢᱫᱟ ᱦᱩᱸᱰᱟᱹ ᱟᱱ ᱟᱱᱟᱡ ᱠᱷᱩᱛᱤ ᱟᱠᱟᱱ ᱫᱤᱥᱟᱹᱛᱮ ᱯᱚᱱᱚᱛ ᱥᱚᱨᱠᱟᱨ ᱫᱚ ᱫᱟᱨᱟᱠᱟᱱ ᱠᱟᱹᱣᱰᱤ ᱥᱮᱨᱢᱟ ᱨᱮ ᱠᱨᱤᱥᱤ ᱨᱤᱱ ᱵᱟᱹᱲᱛᱤ ᱨᱮᱱᱟᱜ ᱮ ᱯᱚᱨᱤᱠᱚᱞᱯᱚᱱᱟ ᱟᱠᱟᱫᱟ᱾ ᱠᱳᱞᱠᱟᱛᱟ ᱨᱮᱱᱟᱜ ᱢᱚᱦᱟᱡᱟᱛᱤ ᱥᱚᱫᱚᱱ ᱨᱮ ᱛᱮᱦᱮᱧᱚᱜ 66 ᱟᱱᱟᱜ ᱱᱤᱠᱷᱤᱞ ᱵᱷᱟᱨᱚᱛ ᱥᱚᱢᱵᱟᱭ ᱦᱟᱯᱛᱟ 2019 ᱩᱱᱩᱰᱷᱟᱹᱣ ᱟᱠᱷᱲᱟ ᱯᱷᱟᱸᱠ ᱛᱟᱞ ᱠᱚᱨᱮ ᱥᱚᱢᱚᱵᱟᱭ ᱢᱚᱱᱛᱨᱤ ᱢᱟᱱᱚᱛᱟᱱ ᱚᱨᱩᱯ ᱨᱟᱭ ᱠᱷᱚᱵᱚᱨᱤᱭᱟᱹ ᱴᱷᱮᱱ ᱱᱚᱣᱟᱭ ᱥᱚᱫᱚᱨ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱦᱚᱞᱟᱱᱚᱜ ᱵᱨᱟᱡᱤᱞ ᱨᱮᱱᱟᱜ ᱨᱟᱡᱽᱱᱟᱜᱟᱨ ᱵᱨᱟᱥᱤᱞᱤᱭᱟ ᱨᱮ ᱵᱨᱤᱠᱥ ᱟᱣᱛᱟ ᱫᱤᱥᱚᱢ ᱠᱚᱨᱮᱱᱟᱜ ᱱᱮᱛᱨᱤᱵᱨᱤᱱᱫᱚ ᱠᱚ ᱥᱟᱶ ᱮ ᱵᱟᱨ ᱯᱟᱦᱴᱟᱲᱤ ᱫᱩᱲᱩᱵ ᱧᱟᱯᱟᱢ ᱟᱠᱟᱱᱟ᱾ ᱯᱳᱭᱞᱳ ᱛᱮ ᱨᱩᱥ ᱫᱤᱥᱚᱢ ᱨᱮᱱ ᱨᱟᱥᱴᱨᱚᱯᱚᱛᱤ ᱥᱟᱶᱛᱮᱭ ᱫᱩᱲᱩᱵ ᱧᱟᱯᱟᱢ ᱟᱠᱟᱱᱟ᱾ ᱨᱩᱥ ᱫᱤᱥᱚᱢ ᱜᱚᱢᱠᱮ ᱢᱟᱱᱚᱛᱟᱱ ᱢᱳᱫᱤ ᱨᱟᱥᱤᱭᱟ ᱥᱟᱸᱜᱷᱟᱨ ᱮ ᱱᱮᱣᱛᱟ ᱟᱠᱟᱫᱮᱭᱟ ᱫᱟᱨᱟᱠᱟᱱ ᱥᱮᱨᱢᱟ ᱨᱮᱭᱟᱜ ᱢᱮ ᱪᱟᱸᱫᱳ ᱨᱮ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱵᱨᱤᱠᱥ ᱟᱣᱛᱟ ᱫᱤᱥᱚᱢ ᱠᱚᱨᱮᱱᱟᱜ ᱵᱟᱹᱱᱤᱡᱽ ᱜᱩᱴ ᱠᱚ ᱵᱷᱟᱨᱚᱛ ᱨᱮ ᱮᱱᱮᱯᱮᱢ ᱮ ᱫᱩ ᱫᱮᱞᱟᱣᱟᱫ ᱠᱚᱣᱟ᱾ ᱵᱤᱥᱮᱥ ᱠᱟᱭᱛᱮ ᱯᱚᱨᱤᱠᱟᱴᱷᱟᱢᱳ ᱩᱛᱱᱟᱹᱣ ᱨᱮ ᱮᱱᱮᱯᱮᱢ ᱫᱩ ᱫᱮᱞᱟ ᱠᱟᱛᱮᱫ ᱮ ᱢᱮᱱ ᱟᱠᱟᱫᱟ ᱡᱮ ᱨᱟᱡᱽᱟᱹᱨᱤ ᱥᱛᱷᱤᱛᱤᱥᱤᱞᱚᱛᱟ, ᱚᱱᱩᱢᱟᱱ ᱡᱳᱜᱽᱜᱚ ᱱᱤᱛᱤ ᱟᱨ ᱵᱟᱹᱱᱤᱡᱽ ᱨᱮ ᱜᱟᱯᱟᱛᱮ ᱥᱮ ᱵᱚᱱᱫᱷᱩᱛᱛᱚᱯᱩᱨᱱᱚ ᱥᱩᱫᱷᱨᱟᱹᱣ ᱨᱮᱱᱟᱜ ᱚᱡᱮᱛᱮ ᱵᱷᱟᱨᱚᱛ ᱵᱤᱥᱥᱚ ᱨᱮᱱᱟᱜ ᱡᱷᱚᱛᱚᱢ ᱠᱷᱚᱱ ᱢᱟᱨᱟᱝ ᱮᱱᱮᱯᱮᱢ ᱡᱳᱜᱽᱜᱚ ᱴᱷᱟᱶ᱾ ᱵᱨᱟᱡᱤᱞ ᱨᱮᱱᱟᱜ ᱨᱟᱡᱽᱱᱟᱜᱟᱨ ᱵᱨᱟᱥᱤᱞᱤᱭᱟ ᱨᱮ ᱵᱨᱤᱠᱥ ᱥᱤᱠᱷᱚᱨ ᱦᱮᱞᱢᱮ ᱨᱮᱱᱟᱜ ᱢᱩᱪᱟᱹᱫ ᱥᱮ ᱥᱚᱢᱟᱯᱛᱤ ᱟᱠᱷᱲᱟ ᱨᱮᱱᱟᱜ ᱵᱷᱟᱥᱚᱱ ᱨᱮ ᱦᱚᱞᱟᱱᱚᱜ ᱩᱱᱤ ᱱᱚᱣᱟᱭ ᱥᱚᱫᱚᱨ ᱟᱠᱟᱫᱟ᱾ ᱰᱮᱝᱜᱩ ᱴᱷᱟᱹᱣᱠᱟᱹ ᱨᱮᱱᱟᱜ ᱥᱟᱱᱟᱢ ᱵᱤᱵᱷᱨᱟᱱᱛᱤ ᱠᱚ ᱥᱟᱦᱟ ᱠᱟᱛᱮ ᱠᱳᱞᱠᱟᱛᱟ ᱱᱟᱜᱟᱨ ᱢᱟᱰᱮᱨ ᱫᱚ ᱱᱟᱣᱟᱱ ᱰᱮᱝᱜᱩ ᱱᱤᱨᱱᱟᱭᱚᱠ RT-PCR machine ᱛᱟᱞᱟᱛᱮ ᱢᱟᱭᱟᱢ ᱯᱚᱨᱤᱠᱠᱷᱟ ᱠᱚᱨᱟᱣ ᱨᱮᱱᱟᱜ ᱥᱤᱫᱽᱫᱷᱟᱱᱛᱚᱭ ᱦᱟᱛᱟᱣ ᱟᱠᱟᱫᱟ᱾ ᱦᱚᱞᱟᱱᱚᱜ ᱱᱟᱜᱟᱨ ᱢᱟᱰᱮᱨ ᱨᱮ ᱢᱮᱭᱚᱨ ᱢᱟᱱᱚᱛᱟᱱ ᱯᱷᱤᱨᱦᱟᱫ ᱦᱟᱠᱤᱢ ᱠᱷᱚᱵᱚᱨᱤᱭᱟᱹ ᱴᱷᱮᱱ ᱱᱚᱣᱟᱭ ᱥᱚᱫᱚᱨ ᱟᱠᱟᱫᱟ᱾ ᱛᱮᱦᱮᱧ ᱫᱚ ᱫᱤᱥᱚᱢ ᱨᱮᱱ ᱢᱟᱨᱮᱱ ᱢᱟᱨᱟᱝ ᱢᱚᱱᱛᱨᱤ ᱡᱚᱣᱟᱦᱚᱨᱞᱟᱞ ᱱᱮᱦᱨᱩᱣᱟᱜ ᱡᱟᱱᱟᱢ ᱢᱟᱦᱟ᱾ ᱛᱮᱦᱮᱧᱟᱜ ᱫᱤᱱ ᱫᱚ ᱜᱚᱴᱟ ᱫᱤᱥᱚᱢ ᱡᱟᱠᱟᱛ ᱨᱮ ᱟᱭᱢᱟ ᱞᱮᱠᱟᱱᱟᱜ ᱟᱠᱷᱲᱟ ᱠᱚ ᱥᱟᱯᱲᱟᱣ ᱛᱟᱞᱟᱛᱮ ᱥᱤᱥᱩ ᱫᱤᱵᱚᱥ ᱦᱤᱥᱟᱹᱵ ᱛᱮ ᱯᱟᱞᱟᱣᱚᱜ ᱠᱟᱱᱟ᱾ ᱚᱱᱟ ᱞᱟᱥᱟᱲᱦᱮᱫ ᱛᱮ ᱱᱚᱣᱟ ᱯᱚᱱᱚᱛ ᱨᱮᱦᱚᱸ ᱡᱩᱫᱟᱹ ᱡᱩᱫᱟᱹ ᱟᱠᱷᱲᱟ ᱛᱟᱞᱟᱛᱮ ᱢᱟᱱᱟᱣᱚᱜ ᱠᱟᱱᱟ᱾ ᱥᱚᱨᱠᱟᱨᱤ ᱢᱩᱲᱩᱫ ᱟᱠᱷᱲᱟ ᱫᱚ ᱥᱟᱯᱲᱟᱣ ᱟᱠᱟᱱᱟ ᱠᱳᱞᱠᱟᱛᱟ ᱨᱮᱱᱟᱜ ᱯᱟᱨᱠ ᱥᱴᱨᱤᱴ ᱟᱨ ᱡᱚᱣᱟᱦᱚᱨᱞᱟᱞ ᱱᱮᱦᱨᱩ ᱨᱳᱰ ᱡᱚᱯᱚᱜ ᱴᱷᱟᱶ ᱨᱮ᱾ ᱯᱚᱱᱚᱛ ᱥᱚᱨᱠᱟᱨ ᱫᱚ ᱰᱮᱝᱜᱩ ᱱᱤᱭᱟᱹ ᱵᱷᱩᱞ ᱛᱚᱛᱛᱷᱚᱭ ᱮᱢᱮᱫ ᱛᱮ ᱢᱟᱹᱱᱢᱤ ᱠᱚ ᱥᱟᱢᱟᱝ ᱨᱮ ᱱᱚᱣᱟ ᱱᱤᱭᱟᱹ ᱵᱚᱨ ᱵᱚᱛᱚᱨ ᱨᱮᱱᱟᱜ ᱯᱚᱨᱤᱵᱮᱥ ᱛᱮᱭᱟᱨᱚᱜ ᱠᱟᱱᱟ ᱢᱮᱱᱛᱮ ᱵᱤᱡᱮᱯᱤ ᱨᱮᱱ ᱯᱚᱱᱚᱛ ᱯᱟᱨᱥᱮᱛ ᱢᱟᱱᱚᱛᱟᱱ ᱫᱤᱞᱤᱯ ᱜᱷᱳᱥᱮ ᱞᱟᱹᱞᱤᱥ ᱟᱠᱟᱫᱟ᱾ ᱰᱮᱝᱜᱩ ᱥᱟᱢᱵᱲᱟᱣ ᱨᱮ ᱯᱚᱱᱚᱛ ᱥᱚᱨᱠᱟᱨ ᱵᱤᱨᱩᱫᱽ ᱨᱮ ᱵᱮᱨᱛᱷᱟ ᱨᱮᱱᱟᱜ ᱞᱟᱹᱞᱤᱥ ᱛᱮ ᱵᱤᱡᱮᱯᱤ ᱡᱩᱵᱚ ᱢᱳᱨᱪᱟ ᱦᱚᱞᱟᱱᱚᱜ ᱯᱩᱨᱚᱥᱚᱵᱷᱟ ᱚᱵᱷᱤᱡᱟᱱ ᱨᱮ ᱯᱩᱞᱤᱥᱟᱜ ᱵᱷᱩᱢᱤᱠᱟ ᱱᱤᱱᱫᱟᱹ ᱠᱟᱛᱮ ᱱᱚᱣᱟᱭ ᱥᱚᱫᱚᱨ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱟᱨᱟᱠᱟᱱ 24 ᱢᱟᱹᱦᱤᱛ ᱨᱚᱵᱤᱵᱟᱨ ᱢᱚᱱ ᱠᱤ ᱵᱟᱛ ᱟᱠᱷᱲᱟ ᱨᱮ ᱟᱡᱟᱜ ᱪᱤᱱᱛᱟᱹ ᱵᱷᱟᱵᱽᱱᱟ ᱥᱟᱱᱟᱢ ᱫᱤᱥᱩᱣᱟᱹ ᱠᱚ ᱥᱟᱶᱛᱮ ᱵᱷᱟᱜᱽ ᱦᱟᱹᱴᱤᱧᱟ᱾ ᱱᱚᱣᱟ ᱫᱚ ᱢᱳᱫᱤᱭᱟᱜ ᱫᱚᱥᱟᱨ ᱫᱚᱯᱷᱟ ᱨᱮ ᱢᱟᱨᱟᱝ ᱢᱚᱱᱛᱨᱤ ᱦᱩᱭ ᱛᱟᱭᱱᱚᱢ ᱨᱮᱱᱟᱜ ᱢᱚᱱ ᱠᱤ ᱵᱟᱛ ᱟᱠᱷᱲᱟ᱾ ᱱᱟᱣᱟ ᱫᱤᱞᱞᱤ ᱨᱮᱭᱟᱜ ᱯᱨᱚᱜᱚᱛᱤ ᱢᱚᱭᱫᱟᱱ ᱨᱮ ᱛᱮᱦᱮᱧ ᱠᱷᱚᱱ 39 ᱟᱱᱟᱜ ᱵᱷᱟᱨᱚᱛ ᱟᱱᱛᱚᱨᱡᱟᱛᱤᱠ ᱵᱟᱹᱱᱤᱡᱽ ᱢᱮᱞᱟ ᱮᱛᱚᱦᱚᱵ ᱮᱱᱟ᱾ ᱠᱮᱱᱫᱨᱤᱭᱚ ᱠᱷᱩᱫᱨᱚ ᱟᱨ ᱢᱟᱡᱷᱟᱨᱤ ᱩᱫᱽᱡᱳᱜᱽ ᱫᱚᱯᱛᱚᱨ ᱢᱩᱫᱽᱨᱮ ᱢᱟᱱᱚᱛᱟᱱ ᱱᱤᱛᱤᱱ ᱜᱚᱰᱠᱚᱨᱤ ᱱᱚᱣᱟ ᱢᱮᱞᱟᱭ ᱩᱰᱷᱟᱹᱣ ᱥᱟᱹᱜᱩᱱ ᱠᱮᱫᱟ᱾ ᱱᱤᱭᱟᱹ ᱫᱷᱟᱣᱟᱜ ᱢᱮᱞᱟ ᱨᱮᱱᱟᱜ ᱢᱩᱲᱩᱫ ᱫᱚ ᱥᱚᱞᱦᱮ ᱛᱮ ᱵᱮᱵᱚᱥᱛᱷᱟ ᱠᱚᱨᱟᱣ ᱨᱮᱱᱟᱜ ᱯᱚᱫᱽᱫᱷᱚᱛᱤ, ᱤᱡᱽ ᱚᱯᱷ ᱰᱩᱭᱤᱝ ᱵᱤᱡᱽᱱᱮᱥ᱾ ᱢᱟᱞᱫᱟ ᱨᱮᱱᱟᱜ ᱠᱟᱞᱤᱭᱟᱪᱚᱠ ᱢᱚᱛᱷᱟᱵᱟᱲᱤ ᱮᱞᱟᱠᱟ ᱨᱮ 2,50,000 ᱴᱟᱠᱟ ᱨᱮᱱᱟᱜ ᱡᱟᱞ ᱱᱳᱴ ᱟᱛᱮᱫ ᱯᱩᱞᱤᱥ ᱯᱮ ᱡᱚᱱᱟ ᱠᱚ ᱜᱨᱮᱯᱛᱟᱨ ᱟᱠᱟᱫ ᱠᱚᱣᱟ᱾ ᱟᱫᱟᱞᱚᱛ ᱨᱮᱠᱚ ᱨᱟᱠᱟᱵ ᱞᱮᱫ ᱠᱚᱨᱮ ᱵᱤᱪᱟᱹᱨᱤᱭᱟᱹ ᱩᱱᱠᱩᱣᱟᱜ 8 ᱢᱟᱦᱟ ᱯᱩᱞᱤᱥᱤ ᱦᱮᱯᱟᱡᱚᱛᱮ ᱮᱢ ᱟᱠᱟᱫᱟ᱾ ᱤᱱᱫᱳᱨ ᱨᱮ ᱵᱷᱟᱨᱚᱛ ᱵᱟᱝᱞᱟᱫᱮᱥ ᱢᱩᱫᱽᱨᱮ ᱯᱩᱭᱞᱩ ᱠᱨᱤᱠᱮᱴ ᱴᱮᱥᱴ ᱨᱮᱱᱟᱜ ᱯᱩᱭᱞᱩ ᱢᱟᱦᱟ ᱨᱮ ᱵᱷᱟᱨᱚᱛ ᱯᱩᱭᱞᱩ ᱯᱟᱹᱨᱤ ᱨᱮ 1 ᱩᱭᱠᱮᱴ ᱯᱩᱪᱩᱡ 86 ᱠᱚ ᱨᱟᱱ ᱟᱠᱟᱫᱟ᱾ ᱱᱚᱣᱟ ᱞᱟᱦᱟ ᱥᱮᱛᱟᱜ ᱥᱮᱫ ᱛᱮ ᱴᱚᱥ ᱨᱮ ᱡᱤᱛᱟᱹᱣ ᱠᱟᱛᱮ ᱵᱟᱝᱞᱟᱫᱮᱥ ᱯᱩᱭᱞᱩ ᱵᱮᱴ ᱮ ᱠᱚᱨᱟᱣ ᱥᱤᱫᱽᱫᱷᱟᱱᱛᱚ ᱟᱠᱟᱫᱟ᱾ ᱩᱱᱠᱩ ᱯᱩᱭᱞᱩ ᱯᱟᱹᱨᱤ ᱨᱮ 150 ᱠᱚ ᱨᱟᱱ ᱟᱠᱟᱫᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱚᱭᱛᱨᱤ ᱪᱮᱱᱮᱞ ᱨᱮ ᱵᱟᱹᱥᱭᱟᱹᱢ 11ᱴᱟ 45 ᱠᱷᱚᱱ 12 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱥᱮᱢᱪᱚᱨᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱥᱮᱨᱮᱧ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱤᱛᱚᱜ ᱟᱸᱡᱚᱢ ᱛᱟᱵᱚᱱ ᱯᱮ, ᱛᱮᱦᱮᱧ ᱫᱚ 14 ᱱᱚᱵᱷᱮᱢᱵᱚᱨ, ᱜᱤᱫᱽᱨᱟᱹ ᱠᱚᱣᱟᱜ ᱢᱟᱦᱟ᱾ ᱚᱱᱟ ᱫᱤᱥᱟᱹ ᱠᱟᱛᱮ ᱟᱸᱡᱚᱢ ᱛᱟᱵᱚᱱ ᱯᱮ ᱜᱤᱫᱽᱨᱟᱹ ᱠᱚᱣᱟᱜ ᱟᱠᱷᱲᱟ᱾ ᱥᱟᱯᱲᱟᱣ ᱨᱮᱫᱚ ᱨᱩᱥᱤᱠᱟ ᱢᱟᱰᱣᱟ, ᱩᱛᱛᱚᱨᱯᱟᱲᱟ, ᱦᱩᱜᱽᱞᱤ᱾ ᱱᱚᱣᱟ ᱫᱚ ᱫᱚᱦᱲᱟ ᱛᱮ ᱩᱪᱷᱟᱹᱱ ᱦᱩᱭᱩᱜ ᱠᱟᱱᱟ᱾ ᱥᱩᱵᱷᱟᱥ ᱵᱮᱴᱟ, ᱵᱮᱨᱮᱫ ᱢᱮ ᱞᱚᱜᱚᱱ, ᱥᱮᱛᱟᱜ ᱮᱱᱟ᱾ ᱦᱳᱭ ᱭᱩ᱾ ᱦᱮᱯᱤ ᱪᱤᱞᱰᱨᱮᱱᱥ ᱰᱮ ᱥᱩᱵᱷᱟᱥ᱾ ᱟᱹᱰᱤ ᱟᱹᱰᱤ ᱥᱟᱨᱦᱟᱣ ᱭᱩ᱾ ᱛᱮᱦᱮᱧ ᱛᱚ ᱟᱞᱮ ᱥᱠᱩᱞ ᱨᱮ ᱜᱤᱫᱽᱨᱟᱹ ᱢᱟᱦᱟ ᱨᱮᱭᱟᱜ ᱯᱷᱟᱝᱥᱚᱱ ᱢᱮᱱᱟᱜᱼᱟ᱾ ᱞᱚᱜᱚᱱ ᱵᱮᱨᱮᱫ ᱦᱩᱭᱩᱜ ᱛᱤᱧᱟ᱾ ᱟᱞᱮᱭᱟᱜ ᱜᱟᱭᱟᱱ ᱨᱮᱱᱟᱜ ᱨᱚᱲ ᱨᱚᱯᱚᱲ ᱠᱚ ᱟᱨ ᱢᱤᱫ ᱫᱷᱟᱣ ᱧᱮᱞ ᱦᱩᱭᱩᱜ ᱛᱤᱧᱟ᱾ ᱫᱚᱢᱮᱧ ᱦᱤᱲᱤᱧ ᱫᱟ ᱭᱩ᱾ ᱥᱩᱵᱷᱟᱥ, ᱟᱞᱚᱢ ᱪᱤᱱᱛᱟᱹᱭᱟ᱾ ᱞᱟᱹᱭ ᱠᱟᱜ ᱢᱤᱭᱟᱹᱧ ᱥᱮ, ᱫᱤᱱᱟᱹᱢ ᱥᱮᱛᱟᱜ ᱵᱮᱲᱟ 15-20 ᱴᱤᱲᱤᱡ ᱜᱟᱱ ᱫᱷᱮᱭᱟᱱ ᱢᱮ᱾ ᱡᱷᱚᱛᱚ ᱠᱤᱪᱷᱩ ᱵᱷᱟᱜᱮ ᱦᱩᱭᱩᱜᱼᱟ᱾ ᱧᱮᱞ ᱢᱮ, ᱪᱮᱫ ᱦᱚᱸ ᱵᱟᱢ ᱦᱤᱲᱤᱧᱟ᱾ ᱮ ᱭᱩ, ᱮᱴᱟᱜ ᱫᱤᱱ ᱵᱟᱹᱧ ᱟᱸᱡᱚᱢ ᱟᱠᱟᱫᱟ ᱟᱢᱟᱜ ᱠᱟᱛᱷᱟ᱾ ᱛᱮᱦᱮᱧ ᱫᱚ ᱟᱸᱡᱚᱢ ᱦᱩᱭᱩᱜ ᱜᱮᱭᱟ᱾ ᱞᱚᱜᱚᱱ ᱰᱟᱴᱟ ᱜᱷᱟᱥᱟᱣ ᱠᱟᱛᱮ, ᱛᱩᱯᱩ ᱵᱟᱲᱟ ᱠᱟᱛᱮ ᱠᱟᱹᱴᱤᱡ ᱤᱧ ᱫᱷᱮᱭᱟᱱ ᱞᱮᱜᱮ᱾ ᱢᱩᱠᱷᱚᱥᱛᱚ ᱢᱮᱱᱟᱜ ᱠᱟᱱ ᱨᱮᱦᱚᱸ, ᱛᱮᱦᱮᱧ ᱡᱩᱫᱤ ᱤᱧ ᱨᱚᱲ ᱨᱚᱯᱚᱲ ᱵᱟᱝ ᱤᱧ ᱦᱤᱲᱤᱧᱟ, ᱮᱸᱰᱮᱠᱷᱟᱱ ᱫᱤᱱ ᱜᱤᱧ ᱫᱷᱮᱭᱟᱱᱟ᱾ ᱡᱚᱦᱟᱨ, ᱡᱚᱦᱟᱨ ᱢᱟᱨᱟᱝ ᱵᱩᱨᱩ, ᱱᱤᱭᱟᱹ ᱫᱷᱟᱣ ᱫᱚ ᱯᱟᱨᱚᱢ ᱠᱟᱹᱧ ᱢᱮ᱾ ᱥᱩᱵᱷᱟᱥ ᱞᱚᱜᱚᱱ ᱞᱚᱜᱚᱱ ᱛᱩᱯᱩ ᱯᱷᱟᱨᱪᱟ ᱠᱟᱛᱮ ᱢᱮᱫ ᱨᱤᱯᱤᱫ ᱨᱤᱯᱤᱫ ᱛᱮᱦᱚᱸ 15 ᱴᱤᱲᱤᱡ ᱜᱟᱱ ᱫᱷᱮᱭᱟᱱ ᱨᱮ ᱫᱩᱲᱩᱵ ᱮᱱᱟᱭ ᱟᱡ ᱟᱭᱳᱣᱟᱜ ᱠᱟᱛᱷᱟ ᱟᱸᱡᱚᱢ ᱠᱟᱛᱮ᱾ ᱟᱪᱪᱷᱟ ᱥᱩᱵᱷᱟᱥ, ᱟᱢ ᱵᱟᱲᱟᱭᱟᱢ ᱛᱮᱦᱮᱧ ᱱᱚᱣᱟ ᱜᱤᱫᱽᱨᱟᱹ ᱢᱟᱦᱟ ᱚᱠᱚᱭᱟᱜ ᱡᱟᱱᱟᱢ ᱫᱤᱱ ᱵᱚᱱ ᱢᱟᱱᱟᱣ ᱮᱫᱟ? ᱭᱩ, ᱱᱚᱣᱟ ᱠᱚᱫᱚ ᱦᱩᱭᱩᱜ ᱠᱟᱱᱟ ᱟᱢᱟᱜ ᱢᱟᱨᱮ ᱠᱩᱠᱞᱤ᱾ ᱟᱢ ᱠᱤ ᱢᱚᱱᱮᱭᱮᱫᱟᱢ ᱡᱮ ᱤᱧ ᱪᱮᱫ ᱦᱚᱸ ᱵᱟᱹᱧ ᱵᱟᱲᱟᱭᱟ? ᱡᱷᱚᱛᱚ ᱠᱤᱪᱷᱩᱧ ᱵᱟᱲᱟᱭᱟ᱾ ᱥᱠᱩᱞ ᱨᱮ ᱟᱹᱰᱤ ᱫᱷᱟᱣ ᱞᱟᱹᱭ ᱟᱠᱟᱫ ᱞᱮᱭᱟ ᱠᱚ ᱡᱮ 14 ᱱᱚᱵᱷᱮᱢᱵᱚᱨ ᱜᱤᱫᱽᱨᱟᱹ ᱢᱟᱦᱟ ᱵᱚᱱ ᱢᱟᱱᱟᱣᱟ, ᱡᱚᱣᱟᱦᱚᱨᱞᱟᱞ ᱱᱮᱦᱨᱩᱣᱟᱜ ᱡᱟᱱᱟᱢ ᱫᱤᱱ ᱛᱮ, ᱡᱟᱦᱟᱸᱭ ᱫᱚ ᱦᱩᱭᱩᱜ ᱠᱟᱱᱟᱭ ᱯᱷᱩᱨᱜᱟᱹᱞ ᱵᱷᱟᱨᱚᱛ ᱫᱤᱥᱚᱢ ᱨᱮᱱ ᱯᱟᱹᱭᱞᱟᱹ ᱯᱨᱚᱫᱷᱟᱱ ᱢᱚᱱᱛᱨᱤ᱾ ᱟᱪᱪᱷᱟ, ᱴᱷᱤᱠ ᱜᱮᱭᱟ᱾ ᱵᱷᱟᱜᱮ ᱴᱷᱤᱠ ᱟᱢᱟᱜ ᱥᱠᱩᱞ ᱨᱮᱭᱟᱜ ᱞᱟᱠᱪᱟᱨ ᱟᱠᱷᱲᱟ ᱦᱩᱭ ᱯᱚᱨᱮ ᱡᱚᱣᱟᱦᱚᱨᱞᱟᱞ ᱱᱮᱦᱨᱩ ᱟᱛᱮ ᱤᱧᱟᱹᱜ ᱟᱨᱚ ᱠᱟᱹᱴᱤᱡ ᱠᱩᱠᱞᱤ ᱢᱮᱱᱟᱜ ᱛᱤᱧᱟᱹ᱾ ᱴᱷᱤᱠ ᱜᱮᱭᱟ ᱭᱩ, ᱡᱷᱚᱛᱚᱧ ᱞᱟᱹᱭ ᱫᱟᱲᱮᱭᱟᱜᱼᱟ, ᱡᱟᱦᱟᱸ ᱛᱤᱱᱟᱹᱜ ᱜᱮ ᱠᱩᱞᱤᱧ ᱢᱮᱥᱮ᱾ ᱥᱠᱩᱞ ᱨᱮ ᱪᱟᱞᱟᱣ ᱠᱟᱛᱮ ᱥᱩᱵᱷᱟᱥ ᱡᱷᱚᱛᱚ ᱠᱷᱚᱱ ᱞᱟᱦᱟ ᱞᱟᱭᱵᱨᱮᱨᱤ ᱨᱮ ᱪᱟᱞᱟᱣ ᱮᱱᱟᱭ᱾ ᱚᱸᱰᱮ ᱠᱷᱚᱱ ᱫᱤᱫᱤᱢᱩᱱᱤ ᱞᱟᱹᱭ ᱠᱟᱛᱮ ᱡᱚᱣᱟᱦᱚᱨᱞᱟᱞ ᱱᱮᱦᱨᱩ ᱪᱮᱛᱟᱱ ᱛᱮ ᱢᱤᱫᱴᱟᱝ ᱵᱳᱭᱮ ᱧᱟᱢ ᱠᱮᱫ ᱛᱮ ᱵᱮᱜᱽ ᱨᱮ ᱥᱟᱢᱵᱟᱣ ᱠᱮᱫᱟᱭ᱾ ᱴᱷᱤᱠ ᱠᱮᱫᱟᱭ, ᱞᱟᱠᱪᱟᱨ ᱟᱠᱷᱲᱟ ᱦᱩᱭ ᱯᱚᱨᱮ ᱚᱲᱟᱜ ᱪᱟᱞᱟᱣ ᱠᱟᱛᱮ ᱚᱱᱟ ᱵᱳᱭᱮ ᱯᱟᱲᱦᱟᱜᱼᱟᱭ᱾ ᱜᱟᱭᱟᱱ ᱢᱩᱪᱟᱹᱫ ᱯᱚᱨᱮ ᱥᱩᱵᱷᱟᱥ ᱞᱚᱜᱚᱱ ᱞᱚᱜᱚᱱ ᱚᱲᱟᱜ ᱪᱟᱞᱟᱣ ᱠᱟᱛᱮ ᱱᱮᱦᱨᱩ ᱪᱮᱛᱟᱱᱟᱜ ᱵᱳᱭ ᱨᱮᱱᱟᱜ ᱠᱤᱪᱷᱩ ᱥᱟᱠᱟᱢᱮ ᱯᱟᱲᱦᱟᱣ ᱠᱮᱫᱟ᱾ ᱥᱩᱵᱷᱟᱥ ᱵᱮᱴᱟ, ᱪᱮᱫ ᱞᱮᱠᱟ ᱜᱟᱭᱟᱱ ᱦᱩᱭᱮᱱ ᱛᱟᱯᱮᱭᱟ? ᱵᱷᱟᱜᱮ ᱜᱮ ᱭᱩ᱾ ᱟᱪᱪᱷᱟ ᱭᱩ, ᱛᱮᱦᱮᱧ ᱛᱚ ᱡᱚᱣᱟᱦᱚᱨᱞᱟᱞ ᱱᱮᱦᱨᱩᱣᱟᱜ ᱡᱟᱱᱟᱢ ᱫᱤᱱ, ᱢᱟᱱᱮ ᱜᱤᱫᱽᱨᱟᱹ ᱢᱟᱦᱟ᱾ ᱛᱮᱦᱮᱧ ᱡᱟᱦᱟᱸᱭ ᱜᱤᱧ ᱵᱚᱫᱢᱟᱥᱤᱭᱟ, ᱟᱢ ᱵᱟᱢ ᱮᱜᱮᱨᱤᱧᱟ ᱥᱮ? ᱵᱟᱹᱲᱤᱡ ᱠᱟᱹᱢᱤ ᱞᱮᱠᱷᱟᱱ? ᱵᱟᱝ, ᱵᱟᱝ, ᱵᱟᱹᱧ ᱮᱜᱮᱨ ᱢᱮᱭᱟ᱾ ᱪᱷᱤᱨᱠᱤᱨᱤᱡ ᱛᱮᱧ ᱫᱟᱞ ᱢᱮᱭᱟ᱾ ᱧᱮᱞ ᱢᱮᱥᱮ, ᱚᱠᱚᱭ ᱦᱮᱡ ᱱᱟᱭ? ᱟᱨᱮ, ᱤᱱᱫᱨᱟᱱᱤ, ᱚᱨᱪᱚᱱᱟ, ᱵᱤᱵᱷᱟᱥ, ᱟᱯᱮ? ᱫᱮᱞᱟ, ᱫᱮᱞᱟ, ᱫᱩᱲᱩᱵ ᱯᱮ᱾ ᱦᱳᱭ, ᱤᱧ ᱜᱤᱧ ᱦᱚᱦᱚ ᱠᱟᱜ ᱠᱚᱣᱟ᱾ ᱛᱮᱦᱮᱧ ᱱᱚᱰᱮ ᱜᱤᱫᱽᱨᱟᱹ ᱢᱟᱦᱟ ᱢᱟᱱᱟᱣᱟ, ᱢᱟᱱᱮ ᱡᱚᱣᱟᱦᱚᱨᱞᱟᱞ ᱱᱮᱦᱨᱩᱣᱟᱜ ᱡᱟᱱᱟᱢ ᱫᱤᱱ ᱵᱚᱱ ᱢᱟᱱᱟᱣᱟ᱾ ᱟᱨ ᱠᱩᱫᱩᱢ, ᱥᱮᱨᱮᱧ, ᱚᱱᱚᱬᱦᱮ ᱵᱚᱱ ᱞᱟᱹᱭᱟ᱾ ᱪᱮᱫ, ᱠᱩᱥᱤᱭᱟᱯᱮ ᱛᱚ? ᱦᱳᱭ, ᱵᱷᱟᱜᱮ ᱦᱩᱭᱩᱜᱼᱟ᱾ ᱟᱪᱪᱷᱟ, ᱞᱟᱹᱭ ᱯᱮᱥᱮ, ᱡᱚᱣᱟᱦᱚᱨᱞᱟᱞ ᱱᱮᱦᱨᱩ ᱚᱠᱟ ᱥᱟᱞ ᱨᱮ ᱡᱟᱱᱟᱢ ᱞᱮᱱᱟᱭ ᱟᱨ ᱚᱠᱟ ᱥᱟᱞ ᱨᱮ ᱵᱚᱸᱜᱟ ᱛᱟᱞᱟ ᱠᱟᱱᱟᱭ, ᱵᱟᱰᱟᱭᱟᱯᱮ? ᱤᱧᱤᱧ ᱞᱟᱹᱭᱟ, ᱤᱧᱤᱧ ᱞᱟᱹᱭᱟ᱾ 1889 ᱡᱟᱱᱟᱢ ᱞᱮᱱᱟᱭ ᱟᱨ 27 ᱢᱮ 1964 ᱥᱟᱞ ᱨᱮ ᱵᱚᱸᱜᱟ ᱛᱟᱞᱟ ᱟᱠᱟᱱᱟᱭ᱾ ᱡᱚᱛᱷᱟᱛ ᱛᱮᱞᱟᱢ ᱮᱢ ᱠᱟᱫᱟᱢ ᱥᱩᱵᱷᱟᱥ᱾ ᱟᱨ ᱦᱚᱯᱚᱱ ᱦᱚᱯᱚᱱ ᱜᱤᱫᱽᱨᱟᱹ ᱪᱮᱫ ᱧᱩᱛᱩᱢ ᱛᱮᱠᱚ ᱦᱚᱦᱚ ᱟᱭᱟ? ᱪᱟᱪᱟ ᱱᱮᱦᱨᱩ᱾ ᱪᱮᱫᱟᱜ ᱥᱮ ᱡᱚᱣᱦᱚᱨᱞᱟᱞ ᱱᱮᱦᱨᱩ ᱜᱤᱫᱽᱨᱟᱹ ᱫᱚᱢᱮ ᱠᱩᱥᱤᱭᱟᱠᱚ ᱛᱟᱦᱮᱸᱜ ᱮ᱾ ᱴᱷᱤᱠ ᱜᱮᱢ ᱞᱟᱹᱭ ᱠᱟᱫᱟ ᱤᱱᱫᱨᱟᱱᱤ᱾ ᱢᱤᱫ ᱠᱤᱥᱟᱹᱬ ᱵᱮᱨᱤᱥᱴᱟᱨ ᱛᱟᱦᱮᱸ ᱞᱮᱱᱟᱭ᱾ ᱟᱨ ᱟᱡ ᱭᱩᱣᱟᱜ ᱧᱩᱛᱩᱢ ᱯᱮ ᱵᱟᱰᱟᱭᱟ? ᱵᱟᱝ, ᱵᱟᱝᱞᱮ ᱵᱟᱲᱟᱭᱟ᱾ ᱤᱧᱤᱧ ᱵᱟᱲᱟᱭᱟ᱾ ᱟᱡ ᱭᱩᱣᱟᱜ ᱧᱩᱛᱩᱢ ᱫᱚ ᱦᱩᱭᱩᱜ ᱠᱟᱱᱟ ᱥᱚᱨᱩᱯ ᱨᱟᱱᱤ ᱛᱷᱚᱥᱥᱩ᱾ ᱡᱚᱦᱚᱨᱞᱟᱞ ᱱᱮᱦᱨᱩ ᱜᱤᱫᱽᱨᱟᱹ ᱠᱚᱣᱟᱜ ᱥᱮᱪᱮᱫ ᱞᱟᱹᱜᱤᱫ ᱟᱹᱰᱤ ᱠᱤᱪᱷᱩᱭ ᱠᱚᱨᱟᱣ ᱞᱮᱫᱟ᱾ Indian Institute of Technology, All Indian Institute of Medical Sciences R Indian institute of management ᱮ ᱵᱮᱱᱟᱣ ᱞᱮᱫᱟ ᱟᱭᱟᱜ ᱠᱩᱨᱩᱢᱩᱴᱩ ᱛᱮᱜᱮ᱾ ᱚᱯᱩᱥᱴᱤ ᱡᱟᱛᱮ ᱵᱟᱝ ᱦᱩᱭᱩᱜᱼᱟ, ᱚᱱᱟ ᱞᱟᱹᱜᱤᱫ ᱯᱨᱟᱭᱢᱟᱨᱤ ᱥᱠᱩᱞ ᱠᱚᱨᱮ ᱜᱤᱫᱽᱨᱟᱹ ᱠᱚ ᱞᱟᱹᱜᱤᱫ ᱛᱚᱣᱟ ᱨᱮᱱᱟᱜ ᱮ ᱵᱮᱵᱚᱥᱛᱷᱟ ᱞᱮᱫᱟᱭ᱾ ᱚᱨᱪᱚᱱᱟ, ᱛᱤᱱᱟᱹᱜ ᱠᱤᱪᱷᱩᱢ ᱵᱟᱰᱟᱭᱟ, ᱤᱧ ᱦᱚᱸ ᱛᱮᱦᱮᱧᱤᱧ ᱵᱟᱰᱟᱭ ᱧᱟᱢ ᱠᱮᱫᱟ᱾ ᱚᱨᱪᱚᱱᱟ ᱢᱟᱹᱭ ᱫᱚ ᱟᱹᱰᱤ ᱠᱤᱪᱷᱩᱭ ᱵᱟᱲᱟᱭᱟ, ᱫᱚᱢᱮ ᱯᱟᱲᱦᱟᱜ ᱟᱭ ᱠᱤᱱᱛᱩ᱾ ᱟᱯᱮ ᱦᱚᱸ ᱯᱟᱲᱦᱟᱜ ᱯᱮ, ᱵᱷᱟᱜᱮ ᱴᱷᱤᱠ ᱡᱷᱚᱛᱚ ᱯᱮ ᱵᱟᱲᱟᱭ ᱧᱟᱢᱟ᱾ ᱟᱨ ᱱᱤᱛᱚᱜ ᱟᱯᱮ ᱚᱠᱚᱭ ᱪᱮᱫ ᱯᱮ ᱞᱟᱹᱭᱟ, ᱞᱟᱹᱭ ᱯᱮᱥᱮ᱾ ᱤᱧ ᱢᱤᱫᱴᱮᱱ ᱚᱱᱚᱬᱦᱮᱧ ᱞᱟᱹᱭᱟ᱾ ᱚᱠᱚᱭ? ᱵᱤᱵᱷᱟᱥ? ᱦᱮᱸ, ᱞᱟᱹᱭ ᱢᱮ᱾ ᱜᱤᱫᱽᱨᱟᱹ ᱵᱟᱣᱞᱤ, ᱚᱞ ᱟᱠᱟᱫᱟᱭ ᱥᱟᱨᱚᱫᱟ ᱯᱨᱚᱥᱟᱫᱽ ᱠᱤᱥᱠᱩ᱾ ᱟᱞᱚᱢ ᱨᱟᱜᱟ, ᱟᱞᱚᱢ ᱨᱟᱜᱟ, ᱮ ᱦᱚᱯᱚᱱ ᱵᱟᱹᱵᱩ, ᱵᱟᱝᱠᱷᱟᱱᱤᱧ ᱮᱜᱮᱨ ᱢᱮᱭᱟ, ᱮ ᱵᱟᱹᱵᱩ ᱴᱷᱟᱹᱵᱩ᱾ ᱦᱟᱹᱱᱤ ᱦᱟᱹᱱᱤ ᱥᱮᱨᱢᱟ ᱨᱮ ᱟᱢᱟᱜ ᱛᱷᱟᱹᱨᱤ ᱞᱮᱠᱟᱱ ᱪᱟᱸᱫᱚ ᱢᱟᱢᱟᱭ ᱰᱤᱜᱤ ᱢᱤᱜᱤ ᱦᱟᱹᱱᱤᱭ ᱨᱟᱠᱟᱵ ᱟᱠᱟᱱ᱾ ᱠᱚᱭᱮᱭᱟᱞᱟᱝ ᱪᱟᱸᱫᱚ ᱢᱟᱢᱟ, ᱢᱟᱥᱮ ᱛᱚᱣᱟ ᱫᱟᱠᱟ, ᱮᱸᱰᱮ ᱠᱷᱟᱱᱮᱢ ᱦᱟᱨᱟᱜ ᱟᱥᱮ ᱢᱟᱨᱟᱝ ᱫᱟᱫᱟ ᱞᱮᱠᱟ᱾ ᱵᱟᱹᱵᱩ ᱞᱟᱹᱜᱤᱫ ᱛᱚᱣᱟ ᱫᱟᱠᱟ ᱫᱮᱥᱮ ᱪᱟᱸᱫᱚ ᱢᱟᱢᱟ, ᱜᱩᱞᱟᱹᱡ ᱵᱟᱦᱟ ᱥᱤᱫ ᱠᱟᱛᱮ ᱢᱟᱞᱟᱭ ᱜᱩᱛᱩ ᱟᱢᱟ᱾ ᱫᱟᱭᱟ ᱠᱟᱛᱮ ᱵᱟᱹᱵᱩ ᱛᱟᱞᱮᱢ ᱴᱤᱠᱟᱹ ᱦᱚᱴᱚ ᱟᱭᱟ, ᱟᱢᱟᱜ ᱢᱚᱪᱟ ᱨᱮᱭᱟᱜ ᱞᱟᱸᱫᱟᱢ ᱩᱪᱟᱹᱲ ᱦᱚᱴᱚ ᱠᱟᱭᱟ᱾ ᱵᱟᱹᱵᱩ ᱛᱟᱞᱮ ᱛᱮᱦᱮᱧ ᱠᱷᱚᱱᱟᱜ ᱟᱫᱚ ᱵᱟᱝ ᱮ ᱨᱟᱜᱟᱭ, ᱫᱮᱥᱮ ᱞᱚᱜᱚᱱ ᱪᱟᱸᱫᱚ ᱢᱟᱢᱟ, ᱫᱮᱥᱮ ᱛᱚᱣᱟ ᱫᱟᱠᱟ᱾ ᱵᱟᱦ, ᱟᱹᱰᱤ ᱵᱷᱟᱜᱮ ᱦᱩᱭ ᱠᱟᱱᱟ᱾ ᱤᱧ ᱢᱤᱫᱴᱟᱝ ᱚᱱᱚᱬᱦᱮᱧ ᱞᱟᱹᱭᱟ᱾ ᱥᱩᱵᱷᱟᱥ, ᱢᱟ ᱞᱟᱹᱭ ᱢᱮ᱾ ᱪᱷᱩᱴᱤ, ᱚᱞ ᱟᱠᱟᱫᱟᱭ ᱥᱟᱨᱚᱫᱟ ᱯᱨᱚᱥᱟᱫᱽ ᱠᱤᱥᱠᱩ᱾ ᱚᱞᱚᱜ ᱛᱤᱦᱤᱧ ᱵᱟᱵᱚᱱ ᱪᱟᱞᱟᱜ, ᱛᱤᱦᱤᱧ ᱢᱟᱛᱚ ᱪᱷᱩᱴᱤ᱾ ᱜᱚᱰᱟ ᱨᱮᱵᱚᱱ ᱩᱨᱟᱹᱢᱟᱞᱟ, ᱵᱮᱱᱟᱣ ᱟᱵᱚᱱ ᱴᱩᱴᱤ᱾ ᱫᱮᱞᱟ ᱡᱚᱛᱚ ᱦᱩᱰᱤᱧ ᱢᱟᱨᱟᱝ, ᱥᱮᱬᱟᱭᱟᱵᱚᱱ ᱴᱩᱴᱤ ᱛᱮᱨᱟᱝ᱾ ᱠᱟᱹᱢᱤ ᱢᱮᱱᱟᱜ ᱵᱟᱵᱚᱱ ᱜᱮᱨᱟᱝ, ᱫᱮᱞᱟ ᱪᱤᱢᱠᱤ ᱪᱩᱴᱤ᱾ ᱚᱞᱚᱜ ᱛᱮᱦᱮᱧ ᱵᱟᱵᱚᱱ ᱪᱟᱞᱟᱜ, ᱛᱮᱦᱮᱧ ᱢᱟᱛᱚ ᱪᱷᱩᱴᱤ᱾ ᱦᱟᱥᱟ ᱨᱮᱭᱟᱜ ᱴᱩᱠᱩᱡ ᱠᱟᱸᱰᱟ, ᱵᱮᱱᱟᱣ ᱟᱵᱚᱱ ᱪᱮᱞᱟᱝ ᱦᱟᱴᱟᱜ᱾ ᱛᱟᱞᱮ ᱥᱟᱠᱟᱢ ᱠᱟᱹᱯᱤ ᱠᱷᱟᱲᱟ, ᱵᱮᱱᱟᱣ ᱟᱵᱚᱱ ᱴᱟᱹᱴᱤ᱾ ᱚᱞᱚᱜ ᱛᱮᱦᱮᱧ ᱵᱟᱵᱚᱱ ᱪᱟᱞᱟᱜ, ᱛᱮᱦᱮᱧ ᱢᱟᱛᱚ ᱪᱷᱩᱴᱤ᱾ ᱵᱮᱵᱟᱜᱟᱵᱚ ᱪᱷᱩᱴᱤ ᱦᱤᱞᱳᱜ, ᱵᱤᱨ ᱯᱟᱠᱟᱲᱚ ᱫᱮᱵᱚᱱ ᱵᱚᱞᱚ᱾ ᱩᱞ ᱫᱟᱨᱮ ᱨᱮ ᱢᱟᱵᱚᱱ ᱡᱷᱩᱞᱚᱜ, ᱨᱟᱹᱥᱠᱟᱹᱜ ᱟᱵᱚᱱ ᱠᱷᱟᱹᱴᱤ᱾ ᱚᱞᱚᱜ ᱛᱮᱦᱮᱧ ᱵᱟᱵᱚᱱ ᱪᱟᱞᱟᱜ, ᱛᱮᱦᱮᱧ ᱢᱟᱛᱚ ᱪᱷᱩᱴᱤ᱾ ᱵᱟᱦ, ᱟᱹᱰᱤ ᱵᱷᱟᱜᱮ ᱦᱩᱭ ᱠᱟᱱᱟ ᱥᱩᱵᱷᱟᱥ᱾ ᱤᱱᱫᱨᱟᱱᱤ, ᱟᱢ ᱡᱟᱦᱟᱱᱟᱜ ᱮᱢ ᱞᱟᱹᱭᱟ? ᱦᱳᱭ, ᱤᱧ ᱢᱤᱫᱴᱟᱝ ᱚᱱᱚᱬᱦᱮ ᱤᱧ ᱞᱟᱹᱭᱟ᱾ ᱚᱱᱚᱬᱦᱮᱭᱟᱜ ᱧᱩᱛᱩᱢ ᱫᱚ ᱪᱮᱬᱮ ᱟᱲᱟᱝ᱾ ᱚᱞ ᱟᱠᱟᱫᱟᱭ ᱵᱤᱯᱤᱱ ᱪᱚᱱᱫᱨᱚ ᱢᱩᱨᱢᱩ᱾ ᱠᱟᱹᱴᱤᱡ ᱠᱟᱹᱴᱤᱡ ᱢᱟᱹᱭ ᱵᱟᱹᱵᱩ, ᱫᱮᱞᱟ ᱦᱤᱡᱩᱜ ᱟᱵᱚᱱ, ᱪᱮᱬᱮ ᱟᱲᱟᱝ ᱟᱠᱷᱲᱟ ᱨᱮ ᱫᱮᱞᱟ ᱥᱮᱞᱮᱫᱚᱜ ᱟᱵᱚᱱ᱾ ᱠᱟᱹᱴᱤᱡ ᱠᱟᱹᱴᱤᱡ ᱚᱱᱚᱬᱦᱮ ᱟᱠᱷᱲᱟ ᱟᱫᱚᱨᱟᱵᱚᱱ, ᱡᱚᱛᱷᱟᱛ ᱨᱮᱱᱟᱜ ᱫᱤᱥ ᱦᱩᱫᱤᱥ ᱫᱮᱞᱟ ᱪᱮᱢᱮᱫᱟᱵᱚᱱ᱾ ᱚᱞᱚᱜ ᱯᱟᱲᱦᱟᱣ ᱥᱮᱬᱟ ᱠᱟᱛᱮ ᱟᱹᱠᱤᱞ ᱨᱮᱵᱮᱫᱟᱵᱚᱱ, ᱫᱤᱥᱚᱢ ᱛᱟᱞᱟ ᱵᱟᱹᱲᱤᱡ ᱵᱤᱨᱩᱫ ᱡᱟᱜᱮ ᱦᱩᱭᱩᱜ ᱛᱟᱵᱚᱱ᱾ ᱠᱩᱭᱞᱤ ᱟᱲᱟᱝ, ᱢᱤᱨᱩ ᱟᱲᱟᱝ ᱟᱨ ᱫᱩᱞᱟᱹᱲ ᱟᱲᱟᱝ, ᱡᱚᱛᱚᱱᱟᱵᱚᱱ, ᱡᱟᱜᱟᱣᱟᱵᱚᱱ ᱥᱚᱱᱚᱛ ᱥᱚᱦᱟᱜ ᱟᱲᱟᱝ᱾ ᱢᱟᱥᱤ, ᱚᱨᱪᱚᱱᱟ ᱦᱚᱸ ᱢᱤᱫᱴᱟᱝ ᱚᱱᱚᱬᱦᱮ ᱮ ᱞᱟᱹᱭᱟ᱾ ᱦᱳᱭ, ᱞᱟᱹᱭ ᱢᱮ᱾ ᱤᱧ ᱢᱤᱫᱴᱮᱱ ᱚᱱᱚᱬᱦᱮᱧ ᱞᱟᱹᱭᱟ᱾ ᱚᱱᱚᱬᱦᱮᱭᱟᱜ ᱧᱩᱛᱩᱢ ᱫᱚ ᱦᱩᱭᱩᱜ ᱠᱟᱱᱟ ᱨᱟᱵᱟᱝ ᱫᱤᱱ᱾ ᱚᱞ ᱟᱠᱟᱫᱟᱭ ᱥᱟᱨᱚᱫᱟ ᱯᱨᱚᱥᱟᱫᱽ ᱠᱤᱥᱠᱩ᱾ ᱨᱟᱵᱟᱝ ᱫᱤᱱᱟᱜ ᱠᱟᱛᱷᱟᱧ ᱞᱟᱹᱭᱮᱫ, ᱥᱤᱥᱤᱨ ᱧᱩᱨᱩᱜ ᱚᱛ ᱨᱮ᱾ ᱫᱤᱱ ᱫᱚ ᱯᱷᱮᱨᱟᱜ ᱨᱟᱵᱟᱝ ᱟᱫᱚ, ᱥᱟᱵ ᱛᱟᱭᱟᱭ ᱟᱛ ᱨᱮ᱾ ᱜᱷᱟᱸᱡᱮᱲ ᱜᱷᱟᱸᱡᱮᱲ ᱵᱮᱲᱟᱭ ᱨᱟᱠᱟᱵ, ᱦᱟᱹᱥᱩᱨᱚᱜ ᱟᱭ ᱥᱟᱴ ᱜᱮ᱾ ᱧᱤᱫᱟᱹ ᱱᱚᱛᱮ ᱟᱹᱰᱤ ᱛᱤᱨᱤᱡ, ᱡᱟᱹᱯᱤᱫ ᱥᱮᱛᱟᱜ ᱟᱸᱴ ᱜᱮ᱾ ᱮᱥᱮᱫ ᱠᱟᱛᱮ ᱥᱮᱛᱟᱜ ᱡᱚᱠᱷᱟᱱ ᱠᱩᱞᱦᱤ ᱥᱮᱸᱜᱮᱞ ᱟᱛᱨᱟ, ᱦᱚᱲ ᱠᱚ ᱡᱚᱨᱚᱜ ᱨᱳᱜᱽ ᱫᱚ ᱥᱚᱨᱚᱜ, ᱠᱟᱹᱪᱨᱟᱹ ᱠᱚᱴᱷᱮᱱ ᱠᱟᱹᱥᱨᱟᱹ᱾ ᱦᱟᱲᱟᱢ ᱵᱩᱰᱷᱤ ᱦᱚᱲ ᱠᱚ ᱫᱚᱦᱚᱭ ᱵᱩᱨᱥᱤ ᱥᱮᱸᱜᱮᱞ ᱴᱷᱟᱶ ᱨᱮ᱾ ᱢᱤᱢᱤᱫ ᱛᱚᱦᱚᱵ ᱴᱷᱮᱠᱟᱣ ᱟᱠᱚ ᱥᱟᱦᱟᱱ ᱢᱤᱢᱤᱫ ᱫᱷᱟᱣ ᱨᱮ᱾ ᱠᱩᱥᱱᱤ ᱵᱟᱦᱟ ᱥᱟᱡᱟᱣ ᱠᱟᱜᱼᱟᱭ ᱟᱢ ᱫᱚ ᱠᱚᱪᱟ ᱵᱟᱲᱜᱮ᱾ ᱛᱩᱲᱤ ᱜᱩᱸᱡᱟᱹᱜ ᱵᱟᱦᱟᱜ ᱨᱮᱫᱚ ᱱᱟᱯᱟᱭ ᱧᱮᱞᱚᱜ ᱟᱨᱜᱮ᱾ ᱥᱟᱠᱟᱢ ᱧᱩᱨᱩᱜ ᱮᱦᱚᱵ ᱟᱠᱟᱱ, ᱧᱩᱨ ᱪᱟᱵᱟᱜᱼᱟ ᱟᱹᱣᱨᱤ᱾ ᱦᱚᱨ ᱨᱮ ᱟᱫᱚ ᱥᱟᱜᱟᱫ ᱵᱟᱹᱱᱩᱜ, ᱢᱮᱱᱟᱜ ᱨᱮᱦᱚᱸ ᱥᱟᱹᱣᱲᱤ᱾ ᱫᱟᱜ ᱦᱚᱸ ᱨᱟᱵᱟᱝ ᱜᱟᱰᱟ ᱟᱫᱮ, ᱱᱟᱹᱭ ᱨᱮ ᱞᱮᱜᱤᱱ ᱥᱩᱥᱛᱤ᱾ ᱜᱤᱫᱽᱨᱟᱹ ᱛᱩᱯᱩᱱ ᱵᱟᱝ ᱠᱚ ᱨᱮᱵᱮᱱ, ᱨᱟᱵᱟᱝ ᱜᱮᱪᱚ ᱡᱟᱹᱥᱛᱤ᱾ ᱵᱟᱦ, ᱟᱹᱰᱤ ᱵᱷᱟᱜᱮ ᱚᱨᱪᱚᱱᱟ᱾ ᱤᱧ ᱦᱚᱸ ᱢᱤᱫᱴᱟᱝ ᱚᱱᱚᱬᱦᱮᱧ ᱞᱟᱹᱭᱟ᱾ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱯᱩᱥᱤ᱾ ᱚᱞ ᱟᱠᱟᱫᱟᱭ ᱥᱟᱨᱚᱫᱟ ᱯᱨᱚᱥᱟᱫᱽ ᱠᱤᱥᱠᱩ᱾ ᱜᱚᱰᱚ ᱡᱚᱡᱚᱢ ᱥᱩᱥᱤ, ᱦᱮᱱᱟᱭ ᱛᱟᱞᱮ ᱯᱩᱥᱤ᱾ ᱜᱚᱲᱚᱢ ᱵᱟᱵᱟ ᱫᱩᱞᱟᱹᱲ ᱠᱟᱛᱮᱭ ᱧᱩᱛᱩᱢ ᱞᱮᱫᱮ ᱞᱩᱥᱤ᱾ ᱡᱚᱡᱚᱢ ᱡᱚᱠᱷᱟᱡ ᱫᱟᱠᱟ ᱩᱫᱩᱜ ᱟᱹᱧᱟᱭ ᱰᱟᱴᱟ᱾ ᱢᱤᱭᱩᱝ ᱢᱤᱭᱩᱝ ᱟᱲᱟᱝ ᱟᱛᱮ ᱞᱟᱦᱟᱭ ᱛᱟᱭᱟ ᱠᱟᱴᱟ᱾ ᱠᱟᱹᱢᱤ ᱞᱟᱸᱜᱟ ᱡᱚᱦᱚᱜ ᱡᱤᱣᱤ ᱨᱚᱦᱚ ᱴᱚᱦᱚᱜ᱾ ᱯᱩᱥᱤ ᱫᱚᱭ ᱜᱮᱸᱰᱷᱮᱨ ᱵᱟᱲᱟᱭ, ᱥᱚᱜᱮ ᱛᱟᱭᱟᱭ ᱵᱚᱦᱚᱜ᱾ ᱠᱷᱟᱹᱞᱤ ᱯᱟᱸᱡᱟᱭ ᱵᱟᱛᱟᱨ, ᱯᱤᱴᱷᱟᱹᱭ ᱡᱟᱛᱟᱨ ᱠᱟᱛᱟᱨ᱾ ᱠᱟᱨᱟᱭᱦᱤ ᱨᱮ ᱵᱟᱥᱟᱝ ᱛᱚᱣᱟ, ᱱᱤᱜᱮᱭ ᱟᱸᱡᱮᱫ ᱦᱟᱛᱟᱲ᱾ ᱡᱩᱫᱤ ᱵᱟᱲᱟᱭ ᱯᱩᱴᱤ, ᱡᱤᱞ ᱦᱟᱹᱠᱩ ᱠᱩᱴᱤ᱾ ᱢᱮᱱᱟᱜ ᱡᱟᱦᱟᱱ ᱮᱸᱰᱮ ᱠᱷᱟᱱᱮ ᱢᱟᱥᱮᱲ ᱠᱟᱜᱼᱟ ᱠᱟᱹᱴᱤ᱾ ᱦᱚᱯᱚᱱ ᱵᱤᱴᱤ ᱴᱩᱥᱤ ᱱᱚᱝᱠᱟ ᱫᱚ ᱵᱟᱭ ᱠᱩᱥᱤ, ᱚᱱᱟᱛᱮ ᱥᱮ ᱫᱟᱞᱮ ᱜᱮᱭᱟ, ᱱᱤᱜᱮᱭ ᱢᱮᱛᱟᱭ ᱫᱩᱥᱤ᱾ ᱢᱟᱹᱥᱤ, ᱟᱢ ᱢᱤᱫᱴᱮᱱ ᱥᱮᱨᱮᱧ ᱟᱸᱡᱚᱢ ᱟᱞᱮ ᱢᱮᱥᱮ᱾ ᱵᱩᱨᱩ ᱪᱮᱛᱟᱱ ᱪᱟᱢᱯᱟ ᱵᱟᱦᱟ, ᱤᱛᱟᱹ ᱫᱮᱵᱚᱱ ᱵᱟᱹᱱᱤᱡᱟ᱾ ᱵᱩᱨᱩ ᱪᱮᱛᱟᱱ ᱪᱟᱢᱯᱟ ᱵᱟᱦᱟ, ᱤᱛᱟᱹ ᱫᱮᱵᱚᱱ ᱵᱟᱹᱱᱤᱡᱟ᱾ ᱛᱟᱞᱟ ᱠᱩᱞᱦᱤ ᱟᱠᱷᱲᱟ ᱨᱮ, ᱛᱟᱞᱟ ᱠᱩᱞᱦᱤ ᱟᱠᱷᱲᱟ ᱨᱮ ᱫᱮᱵᱚᱱ ᱨᱚᱦᱚᱭᱟ᱾ ᱛᱟᱞᱟ ᱠᱩᱞᱦᱤ ᱟᱠᱷᱲᱟ ᱨᱮ, ᱛᱟᱞᱟ ᱠᱩᱞᱦᱤ ᱟᱠᱷᱲᱟ ᱨᱮ ᱫᱮᱵᱚᱱ ᱨᱚᱦᱚᱭᱟ᱾ ᱰᱟᱹᱝᱨᱤ ᱠᱩᱧ ᱨᱮ ᱫᱟᱜ ᱵᱚᱱ ᱞᱩᱭᱟ, ᱫᱟᱨᱮ ᱨᱮᱵᱚᱱ ᱫᱩᱞᱟ᱾ ᱰᱟᱹᱝᱨᱤ ᱠᱩᱧ ᱨᱮ ᱫᱟᱜ ᱵᱚᱱ ᱞᱩᱭᱟ, ᱫᱟᱨᱮ ᱨᱮᱵᱚᱱ ᱫᱩᱞᱟ᱾ ᱵᱩᱨᱩ ᱪᱮᱛᱟᱱ ᱪᱟᱢᱯᱟ ᱵᱟᱦᱟ, ᱵᱩᱨᱩ ᱪᱮᱛᱟᱱ ᱪᱟᱢᱯᱟ ᱵᱟᱦᱟ ᱫᱮᱵᱚᱱ ᱡᱚᱛᱚᱱᱟ᱾ ᱵᱩᱨᱩ ᱪᱮᱛᱟᱱ ᱪᱟᱢᱯᱟ ᱵᱟᱦᱟ, ᱵᱩᱨᱩ ᱪᱮᱛᱟᱱ ᱪᱟᱢᱯᱟ ᱵᱟᱦᱟ ᱫᱮᱵᱚᱱ ᱡᱚᱛᱚᱱᱟ᱾ ᱰᱟᱹᱨ ᱯᱮᱨᱮᱡ ᱵᱟᱦᱟ ᱞᱮᱱᱠᱷᱟᱱ ᱦᱤᱥᱤ ᱦᱚᱭᱛᱮ ᱥᱚᱫᱚᱭ ᱚᱴᱟᱝ᱾ ᱰᱟᱹᱨ ᱯᱮᱨᱮᱡ ᱵᱟᱦᱟ ᱞᱮᱱᱠᱷᱟᱱ ᱦᱤᱥᱤ ᱦᱚᱭᱛᱮ ᱥᱚᱫᱚᱭ ᱚᱴᱟᱝ᱾ ᱫᱤᱥᱚᱢ ᱯᱟᱠᱟᱲ ᱥᱚᱸᱫᱷᱟᱲ ᱥᱚᱛᱮ, ᱫᱤᱥᱚᱢ ᱯᱟᱠᱟᱲ ᱥᱚᱸᱫᱷᱟᱲ ᱥᱚᱛᱮ ᱟᱸᱫᱳᱲ ᱩᱛᱟᱹᱨᱟ᱾ ᱫᱤᱥᱚᱢ ᱯᱟᱠᱟᱲ ᱥᱚᱸᱫᱷᱟᱲ ᱥᱚᱛᱮ, ᱫᱤᱥᱚᱢ ᱯᱟᱠᱟᱲ ᱥᱚᱸᱫᱷᱟᱲ ᱥᱚᱛᱮ ᱟᱸᱫᱳᱲ ᱩᱛᱟᱹᱨᱟ᱾ ᱵᱩᱨᱩ ᱪᱮᱛᱟᱱ ᱪᱟᱢᱯᱟ ᱵᱟᱦᱟ ᱤᱛᱟᱹ ᱫᱮᱵᱚᱱ ᱵᱟᱹᱱᱤᱡᱟ᱾ ᱵᱩᱨᱩ ᱪᱮᱛᱟᱱ ᱪᱟᱢᱯᱟ ᱵᱟᱦᱟ ᱤᱛᱟᱹ ᱫᱮᱵᱚᱱ ᱵᱟᱹᱱᱤᱡᱟ᱾ ᱛᱟᱞᱟ ᱠᱩᱞᱦᱤ ᱟᱠᱷᱲᱟ ᱨᱮ, ᱛᱟᱞᱟ ᱠᱩᱞᱦᱤ ᱟᱠᱷᱲᱟ ᱨᱮ ᱫᱮᱵᱚᱱ ᱨᱚᱦᱚᱭᱟ᱾ ᱛᱟᱞᱟ ᱠᱩᱞᱦᱤ ᱟᱠᱷᱲᱟ ᱨᱮ, ᱛᱟᱞᱟ ᱠᱩᱞᱦᱤ ᱟᱠᱷᱲᱟ ᱨᱮ ᱫᱮᱵᱚᱱ ᱨᱚᱦᱚᱭᱟ᱾ ᱰᱟᱹᱝᱨᱤ ᱠᱩᱧ ᱨᱮ ᱫᱟᱜ ᱵᱚᱱ ᱞᱩᱭᱟ, ᱫᱟᱨᱮ ᱨᱮᱵᱚᱱ ᱫᱩᱞᱟ᱾ ᱰᱟᱹᱝᱨᱤ ᱠᱩᱧ ᱨᱮ ᱫᱟᱜ ᱵᱚᱱ ᱞᱩᱭᱟ, ᱫᱟᱨᱮ ᱨᱮᱵᱚᱱ ᱫᱩᱞᱟ᱾ ᱛᱟᱞᱟ ᱠᱩᱞᱦᱤ ᱟᱠᱷᱲᱟ ᱨᱮ ᱫᱮᱵᱚᱱ ᱨᱚᱦᱚᱭᱟ᱾ ᱰᱟᱹᱝᱨᱤ ᱠᱩᱧ ᱨᱮ ᱫᱟᱜ ᱵᱚᱱ ᱞᱩᱭᱟ, ᱫᱟᱨᱮ ᱨᱮᱵᱚᱱ ᱫᱩᱞᱟ᱾ ᱰᱟᱹᱝᱨᱤ ᱠᱩᱧ ᱨᱮ ᱫᱟᱜ ᱵᱚᱱ ᱫᱮᱵᱚᱱ ᱡᱚᱛᱚᱱᱟ᱾ ᱵᱩᱨᱩ ᱪᱮᱛᱟᱱ ᱪᱟᱢᱯᱟ ᱵᱟᱦᱟ, ᱵᱩᱨᱩ ᱪᱮᱛᱟᱱ ᱪᱟᱢᱯᱟ ᱵᱟᱦᱟ ᱫᱮᱵᱚᱱ ᱡᱚᱛᱚᱱᱟ᱾ ᱰᱟᱹᱨ ᱯᱮᱨᱮᱡ ᱵᱟᱦᱟ ᱞᱮᱱᱠᱷᱟᱱ ᱦᱤᱥᱤ ᱦᱚᱭᱛᱮ ᱥᱚᱫᱚᱭ ᱚᱴᱟᱝ᱾ ᱰᱟᱹᱨ ᱯᱮᱨᱮᱡ ᱵᱟᱦᱟ ᱞᱮᱱᱠᱷᱟᱱ ᱦᱤᱥᱤ ᱦᱚᱭᱛᱮ ᱥᱚᱫᱚᱭ ᱚᱴᱟᱝ᱾ ᱫᱤᱥᱚᱢ ᱯᱟᱠᱟᱲ ᱥᱚᱸᱫᱷᱟᱲ ᱥᱚᱛᱮ, ᱫᱤᱥᱚᱢ ᱯᱟᱠᱟᱲ ᱥᱚᱸᱫᱷᱟᱲ ᱥᱚᱛᱮ ᱟᱸᱫᱳᱲ ᱩᱛᱟᱹᱨᱟ᱾ ᱫᱤᱥᱚᱢ ᱯᱟᱠᱟᱲ ᱥᱚᱸᱫᱷᱟᱲ ᱥᱚᱛᱮ, ᱫᱤᱥᱚᱢ ᱯᱟᱠᱟᱲ ᱥᱚᱸᱫᱷᱟᱲ ᱥᱚᱛᱮ ᱟᱸᱫᱳᱲ ᱩᱛᱟᱹᱨᱟ᱾ ᱵᱩᱨᱩ ᱪᱮᱛᱟᱱ ᱪᱟᱢᱯᱟ ᱵᱟᱦᱟ ᱤᱛᱟᱹ ᱫᱮᱵᱚᱱ ᱵᱟᱹᱱᱤᱡᱟ᱾ ᱵᱩᱨᱩ ᱪᱮᱛᱟᱱ ᱪᱟᱢᱯᱟ ᱵᱟᱦᱟ ᱤᱛᱟᱹ ᱫᱮᱵᱚᱱ ᱵᱟᱹᱱᱤᱡᱟ᱾ ᱛᱟᱞᱟ ᱠᱩᱞᱦᱤ ᱟᱠᱷᱲᱟ ᱨᱮ, ᱛᱟᱞᱟ ᱠᱩᱞᱦᱤ ᱟᱠᱷᱲᱟ ᱨᱮ ᱫᱮᱵᱚᱱ ᱨᱚᱦᱚᱭᱟ᱾ ᱛᱟᱞᱟ ᱠᱩᱞᱦᱤ ᱟᱠᱷᱲᱟ ᱨᱮ, ᱛᱟᱞᱟ ᱠᱩᱞᱦᱤ ᱟᱠᱷᱲᱟ ᱨᱮ ᱫᱮᱵᱚᱱ ᱨᱚᱦᱚᱭᱟ᱾ ᱱᱤᱛᱚᱜ ᱫᱚ ᱤᱧ ᱠᱩᱫᱩᱢᱤᱧ ᱠᱩᱞᱤ ᱯᱮᱭᱟ᱾ ᱚᱠᱚᱭ ᱯᱮ ᱞᱟᱹᱭ ᱫᱟᱲᱮᱭᱟᱜᱼᱟ, ᱧᱮᱞᱤᱧ᱾ ᱠᱩᱫᱩᱢ ᱨᱮ ᱠᱩᱲᱤᱫ ᱠᱩᱲᱤᱫ ᱵᱤᱱ ᱡᱟᱸᱜᱮ ᱛᱮ ᱡᱷᱟᱹᱱᱴᱤ ᱠᱚ ᱮᱴᱮᱫ ᱟᱠᱟᱫᱟ᱾ ᱤᱧᱤᱧ ᱵᱟᱲᱟᱭᱟ᱾ ᱛᱮᱞᱟ ᱫᱚ ᱦᱩᱭᱩᱜ ᱠᱟᱱᱟ ᱮᱱᱮᱡ ᱠᱩᱲᱤ᱾ ᱴᱷᱤᱠ ᱜᱮᱢ ᱞᱟᱹᱭ ᱠᱟᱫᱟ᱾ ᱠᱩᱫᱩᱢ ᱨᱮ ᱠᱩᱲᱤᱫ ᱠᱩᱲᱤᱫ ᱞᱟᱹᱭ ᱡᱷᱟᱸᱡᱽᱨᱟ ᱯᱮ ᱯᱟᱸᱡᱽᱨᱟ᱾ ᱢᱟ ᱞᱟᱹᱭ ᱢᱮ, ᱫᱷᱚᱨᱚᱢ ᱢᱟᱢᱟ ᱪᱮᱫ? ᱛᱮᱞᱟ ᱫᱚ ᱦᱩᱭᱩᱜ ᱠᱟᱱᱟ ᱯᱟᱨᱠᱚᱢ᱾ ᱴᱷᱤᱠ ᱜᱮᱢ ᱞᱟᱹᱭ ᱠᱟᱫᱟ ᱵᱤᱵᱷᱟᱥ᱾ ᱠᱩᱫᱩᱢ ᱨᱮ ᱠᱩᱲᱤᱫ ᱠᱩᱲᱤᱫ ᱨᱚᱦᱚᱲ ᱵᱟᱸᱫᱽ ᱨᱮ ᱠᱚᱜ ᱠᱚ ᱫᱚᱱ, ᱠᱩᱥᱤ ᱠᱟᱱᱟᱭ ᱜᱤᱫᱽᱨᱟᱹ ᱦᱚᱯᱚᱱ᱾ ᱤᱧ ᱵᱟᱲᱟᱭᱟ᱾ ᱛᱮᱞᱟ ᱫᱚ ᱦᱩᱭᱩᱜ ᱠᱟᱱᱟ ᱡᱚᱱᱰᱨᱟ ᱟᱛᱟ᱾ ᱡᱚᱛᱷᱟᱛ ᱛᱮᱞᱟᱢ ᱮᱢ ᱠᱟᱫᱟᱢ ᱥᱩᱵᱷᱟᱥ᱾ ᱠᱩᱫᱩᱢ ᱨᱮ ᱠᱩᱲᱤᱫ ᱠᱩᱲᱤᱫ ᱪᱚᱴ ᱨᱮ ᱛᱩᱠᱟᱹ ᱚᱛ ᱨᱮ ᱵᱮᱞᱮ᱾ ᱛᱮᱞᱟ ᱫᱚ ᱦᱩᱭᱩᱜ ᱠᱟᱱᱟ ᱢᱟᱛᱠᱚᱢ᱾ ᱴᱷᱤᱠ ᱜᱮᱢ ᱞᱟᱹᱭ ᱠᱟᱫᱟ ᱤᱱᱫᱨᱟᱱᱤ᱾ ᱠᱩᱫᱩᱢ ᱨᱮ ᱠᱩᱲᱤᱫ ᱠᱩᱲᱤᱫ, ᱡᱷᱚᱛᱚ ᱠᱷᱚᱱᱟᱜ ᱪᱚᱴ ᱨᱮᱢ ᱛᱟᱦᱮᱸ ᱠᱟᱱ ᱫᱚ, ᱡᱷᱚᱛᱚ ᱠᱷᱚᱱᱟᱜ ᱱᱤᱫᱷᱟᱹᱱ ᱡᱚᱢᱟᱜ ᱛᱟᱢ ᱫᱚ? ᱛᱮᱞᱟ ᱫᱚ ᱦᱩᱭᱩᱜ ᱠᱟᱱᱟ ᱜᱤᱫᱤ᱾ ᱴᱷᱤᱠ ᱜᱮ᱾ ᱠᱩᱫᱩᱢ ᱨᱮ ᱠᱩᱲᱤᱫ ᱠᱩᱲᱤᱫ, ᱢᱤᱫ ᱴᱩᱠᱩᱡ ᱫᱟᱜ ᱨᱮ ᱯᱩᱴᱤᱜ ᱟᱠᱚ ᱪᱤᱞᱵᱤᱞ᱾ ᱛᱮᱞᱟ ᱫᱚ ᱦᱩᱭᱩᱜ ᱠᱟᱱᱟ ᱫᱟᱠᱟ᱾ ᱡᱚᱛᱷᱟᱛ ᱛᱮᱞᱟᱢ ᱮᱢ ᱠᱟᱫᱟ ᱚᱨᱪᱚᱱᱟ᱾ ᱠᱩᱫᱩᱢ ᱨᱮ ᱠᱩᱲᱤᱫ ᱠᱩᱲᱤᱫ, ᱢᱟᱢᱚᱭᱟᱠᱤᱱ ᱛᱟᱯᱟᱢᱟ, ᱢᱟᱭᱟᱢ ᱜᱮᱠᱤᱱ ᱩᱞᱟᱹᱭᱟ᱾ ᱵᱟᱯᱮ ᱞᱟᱹᱭ ᱫᱟᱲᱮᱭᱟᱜ ᱠᱟᱱᱟ ᱛᱚ? ᱤᱧ ᱜᱤᱧ ᱞᱟᱹᱭ ᱛᱟᱯᱮ ᱠᱟᱱᱟ᱾ ᱛᱮᱞᱟ ᱫᱚ ᱦᱩᱭᱩᱜ ᱠᱟᱱᱟ ᱥᱩᱱᱩᱢ ᱯᱟᱴᱟ᱾ ᱟᱪᱪᱷᱟ, ᱛᱮᱦᱮᱧ ᱡᱤᱞ ᱯᱤᱴᱷᱟᱹ ᱵᱮᱱᱟᱣ ᱠᱟᱫᱟ ᱟᱯᱮ ᱞᱟᱹᱜᱤᱫ᱾ ᱡᱷᱚᱛᱚ ᱦᱚᱲ ᱡᱚᱢ ᱯᱮ ᱦᱳᱭ᱾ ᱦᱳᱭ᱾ ᱤᱧ ᱞᱟᱦᱟᱛᱤᱧ ᱡᱚᱢᱟ, ᱫᱚᱢᱮ ᱨᱮᱸᱜᱮᱡ ᱟᱠᱟᱫᱤᱧᱟ᱾ ᱟᱪᱪᱷᱟ, ᱟᱪᱪᱷᱟ, ᱟᱢᱜᱤᱧ ᱞᱟᱦᱟᱛᱤᱧ ᱮᱢᱟᱢᱟ᱾ ᱟᱦ, ᱟᱹᱰᱤ ᱥᱤᱵᱤᱞ ᱜᱮ ᱵᱩᱡᱷᱟᱹᱜ ᱠᱟᱱᱟ᱾ ᱡᱚᱢ ᱯᱚᱨᱮ ᱡᱷᱚᱛᱚ ᱦᱚᱲ ᱫᱚᱢᱮ ᱠᱚ ᱨᱟᱹᱥᱠᱟᱹᱭᱮᱱᱟ᱾ ᱢᱟᱹᱥᱤ, ᱟᱵᱚ ᱡᱷᱚᱛᱚ ᱦᱚᱲ ᱢᱤᱫ ᱥᱟᱶᱛᱮ ᱢᱤᱫᱴᱮᱱ ᱵᱚᱱ ᱥᱮᱨᱮᱧᱟ᱾ ᱴᱷᱤᱠ ᱜᱮ᱾ ᱫᱤᱥᱟᱹ ᱫᱚᱦᱚᱭ ᱢᱮ, ᱟᱢ ᱫᱚᱢ ᱡᱩᱫᱟᱹ ᱜᱮ, ᱟᱢ ᱫᱚ ᱥᱟᱱᱛᱟᱲ ᱦᱚᱯᱚᱱ ᱵᱤᱨᱟᱹᱫᱟᱹᱞᱤ᱾ ᱟᱢ ᱫᱚ ᱥᱟᱱᱛᱟᱲ ᱦᱚᱯᱚᱱ ᱵᱤᱨᱟᱹᱫᱟᱹᱞᱤ᱾ ᱟᱢᱤᱡ ᱵᱚᱸᱜᱟ ᱵᱩᱨᱩ, ᱟᱢᱟᱜ ᱫᱷᱚᱨᱚᱢ, ᱯᱟᱹᱛᱭᱟᱹᱣ ᱪᱮᱛᱟᱱ ᱨᱮ ᱢᱮᱱᱟᱜ ᱫᱚᱨᱚᱢ᱾ ᱡᱩᱫᱟᱹ ᱜᱮᱛᱟᱢ ᱟᱢᱟᱜ ᱟᱹᱨᱤᱪᱟᱹᱞᱤ᱾ ᱫᱤᱥᱟᱹ ᱫᱚᱦᱚᱭ ᱢᱮ, ᱟᱢ ᱫᱚᱢ ᱡᱩᱫᱟᱹ ᱜᱮ, ᱟᱢ ᱫᱚ ᱥᱟᱱᱛᱟᱲ ᱦᱚᱯᱚᱱ ᱵᱤᱨᱟᱹᱫᱟᱹᱞᱤ᱾ ᱟᱢ ᱫᱚ ᱥᱟᱱᱛᱟᱲ ᱦᱚᱯᱚᱱ ᱵᱤᱨᱟᱹᱫᱟᱹᱞᱤ᱾ ᱡᱩᱫᱟᱹ ᱮᱱᱮᱡ ᱥᱮᱨᱮᱧ, ᱚᱲᱟᱜ ᱫᱩᱣᱟᱹᱨ, ᱯᱟᱹᱨᱥᱤ ᱟᱭᱳ ᱛᱮᱦᱚᱸ ᱵᱟᱝᱜᱮᱢ ᱴᱩᱣᱟᱹᱨ᱾ ᱚᱲᱟᱜ ᱨᱮᱱᱟᱜ ᱦᱮᱱᱟᱜ ᱡᱩᱫᱟᱹ ᱴᱷᱤᱞᱤ᱾ ᱫᱤᱥᱟᱹ ᱫᱚᱦᱚᱭ ᱢᱮ, ᱟᱢ ᱫᱚᱢ ᱡᱩᱫᱟᱹ ᱜᱮ, ᱟᱢ ᱫᱚ ᱥᱟᱱᱛᱟᱲ ᱦᱚᱯᱚᱱ ᱵᱤᱨᱟᱹᱫᱟᱹᱞᱤ᱾ ᱟᱢ ᱫᱚ ᱥᱟᱱᱛᱟᱲ ᱦᱚᱯᱚᱱ ᱵᱤᱨᱟᱹᱫᱟᱹᱞᱤ᱾ ᱫᱤᱥᱟᱹ ᱫᱚᱦᱚᱭ ᱢᱮ, ᱟᱢ ᱫᱚᱢ ᱡᱩᱫᱟᱹ ᱜᱮ, ᱟᱢ ᱫᱚ ᱥᱟᱱᱛᱟᱲ ᱦᱚᱯᱚᱱ ᱵᱤᱨᱟᱹᱫᱟᱹᱞᱤ, ᱟᱢ ᱫᱚ ᱥᱟᱱᱛᱟᱲ ᱦᱚᱯᱚᱱ ᱵᱤᱨᱟᱹᱫᱟᱹᱞᱤ᱾ ᱟᱢᱤᱡ ᱵᱚᱸᱜᱟ ᱵᱩᱨᱩ ᱟᱢᱟᱜ ᱫᱷᱚᱨᱚᱢ, ᱯᱟᱹᱛᱭᱟᱹᱣ ᱪᱮᱛᱟᱱ ᱨᱮ ᱢᱮᱱᱟᱜ ᱫᱚᱨᱚᱢ᱾ ᱡᱩᱫᱟᱹ ᱜᱮᱛᱟᱢ ᱟᱢᱟᱜ ᱟᱹᱨᱤᱪᱟᱹᱞᱤ᱾ ᱫᱤᱥᱟᱹ ᱫᱚᱦᱚᱭ ᱢᱮ, ᱟᱢ ᱫᱚᱢ ᱡᱩᱫᱟᱹ ᱜᱮ, ᱟᱢ ᱫᱚ ᱥᱟᱱᱛᱟᱲ ᱦᱚᱯᱚᱱ ᱵᱤᱨᱟᱹᱫᱟᱹᱞᱤ, ᱟᱢ ᱫᱚ ᱥᱟᱱᱛᱟᱲ ᱦᱚᱯᱚᱱ ᱵᱤᱨᱟᱹᱫᱟᱹᱞᱤ᱾ ᱡᱩᱫᱟᱹ ᱮᱱᱮᱡ ᱥᱮᱨᱮᱧ ᱚᱲᱟᱜ ᱫᱩᱣᱟᱹᱨ, ᱯᱟᱹᱨᱥᱤ ᱟᱭᱳ ᱛᱮᱦᱚᱸ ᱵᱟᱝᱜᱮᱢ ᱴᱩᱣᱟᱹᱨ᱾ ᱚᱲᱟᱜ ᱨᱮᱭᱟᱜ ᱦᱮᱱᱟᱜ ᱡᱩᱫᱟᱹ ᱴᱷᱤᱞᱤ᱾ ᱫᱤᱥᱟᱹ ᱫᱚᱦᱚᱭ ᱢᱮ, ᱟᱢ ᱫᱚᱢ ᱡᱩᱫᱟᱹ ᱜᱮ, ᱟᱢ ᱫᱚ ᱥᱟᱱᱛᱟᱲ ᱦᱚᱯᱚᱱ ᱵᱤᱨᱟᱹᱫᱟᱹᱞᱤ, ᱟᱢ ᱫᱚ ᱥᱟᱱᱛᱟᱲ ᱦᱚᱯᱚᱱ ᱵᱤᱨᱟᱹᱫᱟᱹᱞᱤ, ᱟᱢ ᱫᱚ ᱥᱟᱱᱛᱟᱲ ᱦᱚᱯᱚᱱ ᱵᱤᱨᱟᱹᱫᱟᱹᱞᱤ᱾ ᱟᱪᱪᱷᱟ, ᱛᱮᱦᱮᱧ ᱫᱚ ᱛᱟᱦᱚᱞᱮ ᱱᱤᱭᱟᱹ ᱫᱷᱟᱹᱵᱤᱡ ᱜᱮ᱾ ᱟᱨᱦᱚᱸ ᱯᱚᱨᱮ ᱵᱚᱱ ᱧᱟᱯᱟᱢᱟ, ᱦᱳᱭ ᱥᱮ? ᱦᱳᱭ᱾ ᱱᱚᱣᱟ ᱢᱤᱨᱩ ᱟᱲᱟᱝ ᱨᱮᱠᱚ ᱥᱮᱞᱮᱫ ᱞᱮᱱᱟ ᱢᱟᱹᱭ ᱚᱱᱟᱢᱤᱠᱟ ᱦᱟᱸᱥᱫᱟ, ᱢᱟᱹᱭ ᱤᱱᱫᱨᱟᱱᱤ ᱵᱟᱥᱠᱮ, ᱢᱟᱹᱭ ᱚᱨᱪᱚᱱᱟ ᱥᱚᱨᱮᱱ, ᱵᱟᱹᱵᱩ ᱵᱤᱵᱷᱟᱥ ᱦᱟᱸᱥᱫᱟ, ᱵᱟᱹᱵᱩ ᱥᱩᱵᱷᱟᱥ ᱥᱚᱨᱮᱱ ᱟᱨ ᱤᱧ ᱜᱮ ᱢᱳᱣᱥᱩᱢᱤ ᱥᱚᱨᱮᱱ᱾ ᱜᱤᱫᱽᱨᱟᱹ ᱠᱚᱣᱟᱜ ᱢᱟᱦᱟ ᱫᱤᱥᱟᱹ ᱠᱟᱛᱮ ᱜᱤᱫᱽᱨᱟᱹ ᱠᱚᱣᱟᱜ ᱟᱠᱷᱲᱟ ᱯᱮ ᱟᱸᱡᱚᱢ ᱠᱮᱫ ᱛᱟᱵᱚᱱᱟ᱾ ᱥᱟᱯᱲᱟᱣ ᱨᱮᱫᱚ ᱠᱚ ᱛᱟᱦᱮᱸ ᱠᱟᱱᱟ ᱨᱩᱥᱤᱠᱟ ᱢᱟᱱᱰᱣᱟ, ᱦᱩᱜᱽᱞᱤ᱾ ᱱᱚᱣᱟ ᱫᱚ ᱫᱚᱦᱲᱟ ᱛᱮ ᱩᱪᱷᱟᱹᱱ ᱦᱩᱭᱱᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾